ᱧᱮᱞ ᱠᱚ ᱛᱟᱞᱮ ᱯᱮ ᱦᱟᱹᱠᱩ, ᱨᱚᱦᱚᱲ ᱯᱩᱲᱤᱭᱟᱹ ᱨᱮ ᱠᱟᱵᱟᱜ ᱠᱟᱵᱟᱜ ᱠᱚ ᱫᱚᱱ ᱠᱟᱜ ᱠᱟᱱᱟ᱾ ᱵᱟᱦ, ᱭᱟ, ᱦᱮᱡ ᱦᱚᱪᱚᱣᱟᱭ ᱢᱮᱥᱮ᱾ ᱥᱟᱵ ᱯᱚᱨᱮ ᱵᱚᱱ ᱫᱮᱠᱷᱟᱣᱟᱭᱟ᱾ ᱵᱟᱨᱭᱟ ᱯᱩᱴᱷᱤ ᱤᱫᱤ ᱠᱟᱛᱮᱧ ᱥᱮᱱᱟᱭᱟ, ᱞᱟᱹᱭ ᱩᱱᱠᱩ ᱞᱮ ᱥᱟᱵ ᱟᱠᱟᱫ ᱠᱚᱣᱟ ᱪᱮᱫᱟᱜ? ᱪᱤᱠᱟᱹ ᱠᱚᱣᱟᱞᱮ ᱞᱟᱹᱭ ᱢᱮ, ᱟᱢᱮᱢ ᱡᱚᱢ ᱠᱚᱣᱟ ᱥᱮ ᱟᱞᱮ ᱞᱮ ᱥᱮ ᱟᱞᱮ? ᱮᱢ ᱟᱲᱟᱜ ᱦᱟᱱᱮ, ᱤᱫᱤ ᱟᱲᱟᱜ ᱠᱚᱢ, ᱥᱟᱵ ᱠᱚᱥᱴᱚ ᱠᱟᱱᱟ᱾ ᱤᱧᱟᱹᱜ ᱡᱩᱫᱤ ᱥᱟᱨᱛᱷᱚᱯᱚᱨ ᱦᱚᱲ ᱠᱟᱱ ᱠᱷᱟᱱ ᱪᱤᱠᱟᱹᱢ ᱵᱟᱲᱟᱭᱟ? ᱭᱟ, ᱱᱩᱠᱩ ᱧᱮᱞ ᱜᱮᱠᱚ ᱧᱮᱞᱚᱜ ᱠᱟᱱᱟ, ᱛᱤᱱᱟᱹᱜ ᱫᱚᱠᱚ ᱦᱩᱭᱩᱜᱼᱟ? 1 ᱠᱤᱞᱳ ᱦᱚᱸ ᱵᱟᱠᱚ ᱦᱩᱭᱩᱜᱼᱟ᱾ ᱩᱱᱠᱩ ᱫᱚ ᱜᱟᱹᱲᱟᱹᱭ ᱠᱟᱹᱴᱤᱡ ᱠᱟᱛᱮ᱾ ᱠᱟᱹᱴᱤᱡ ᱛᱮᱜᱮ ᱠᱚ ᱵᱚᱞᱚ ᱪᱟᱵᱟᱜᱼᱟ᱾ ᱦᱚᱸ᱾ ᱪᱮᱞᱟᱝ ᱨᱮᱜᱮ ᱠᱚ ᱟᱸᱡᱮᱫ ᱟᱲᱟᱜᱼᱟ ᱠᱚ᱾ ᱭᱟ, ᱵᱷᱤᱢ ᱩᱰᱩᱠᱚᱜ ᱠᱟᱱᱟ ᱠᱚ ᱥᱮ ᱪᱮᱫ? ᱵᱷᱟᱹᱜᱤ ᱞᱮᱠᱟ ᱥᱟᱵ ᱵᱤᱱ ᱭᱟ, ᱦᱟᱱᱠᱟ ᱛᱮᱠᱚ ᱛᱟᱵᱚᱜ ᱠᱟᱱ ᱫᱚ᱾ ᱤ ᱯᱟᱯᱟ᱾ ᱭᱟ, ᱪᱮᱫ ᱟᱢᱫᱟᱭᱟ? ᱦᱟᱸᱰᱮ ᱤᱫᱤ ᱠᱟᱜ ᱢᱮ, ᱦᱟᱸᱰᱮ ᱵᱟᱪᱷᱟ ᱠᱚ ᱤᱫᱤ ᱵᱤᱱ᱾ ᱚᱸᱰᱮ, ᱚᱸᱰᱮ, ᱦᱟᱸᱰᱮ ᱤᱫᱤ ᱵᱤᱱ, ᱛᱩᱞ ᱤᱫᱤ ᱵᱤᱱ᱾ ᱦᱟᱱᱛᱮ ᱫᱟᱜ ᱪᱟᱞᱟᱣ ᱮᱱᱟ᱾ ᱚᱱᱛᱮ, ᱚᱱᱛᱮ ᱫᱚ ᱪᱟᱞᱟᱣ ᱦᱚᱪᱚᱱ, ᱚᱱᱛᱮ ᱫᱚ ᱪᱟᱞᱟᱣ ᱦᱚᱪᱚᱱ, ᱵᱟᱝ ᱪᱤᱠᱟᱹᱜᱼᱟ᱾ ᱵᱟᱝ, ᱵᱟᱝ, ᱦᱟᱱᱛᱮ ᱫᱚ ᱵᱟᱝ ᱪᱟᱞᱟᱜᱼᱟ, ᱤᱧ ᱫᱩᱧ ᱞᱟᱹᱭᱟᱢ᱾ ᱦᱟᱱᱛᱮ, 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 ᱦᱟᱱᱛᱮ᱾ ᱭᱟ, ᱚᱠᱟᱭᱮᱱᱟ ᱠᱚ, ᱮᱭ? ᱵᱟᱹᱞᱴᱤ ᱟᱹᱜᱩᱭ ᱯᱮ, ᱵᱟᱹᱞᱴᱤ, ᱵᱟᱹᱞᱴᱤ᱾ ᱱᱚᱰᱮ ᱜᱮ, ᱱᱚᱰᱮ ᱜᱮ, ᱱᱚᱰᱮ ᱜᱮ᱾ ᱩᱱᱤ ᱥᱮᱬᱟ ᱠᱚ, ᱥᱮᱬᱟ ᱥᱟᱵ᱾ ᱭᱟ, ᱩᱱᱤ ᱫᱚᱱ ᱠᱮᱜᱼᱟ, ᱫᱤᱥ᱾ ᱵᱟᱹᱞᱴᱤ ᱱᱚᱛᱮ ᱢᱮ᱾ ᱭᱟ, ᱚᱸᱰᱮ ᱩᱛᱩ ᱠᱟᱜ ᱵᱤᱱ, ᱩᱱᱠᱤᱱ ᱵᱟᱪᱷᱟᱣ ᱠᱚᱣᱟ᱾ ᱩᱛᱩ ᱠᱟᱜ ᱵᱤᱱ᱾ ᱵᱟᱪᱷᱟᱣ ᱠᱚᱣᱟ᱾ ᱢᱟ, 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 ᱵᱟᱪᱷᱟᱣ ᱠᱚᱵᱤᱱ, ᱵᱟᱪᱷᱟᱣ᱾ ᱱᱚᱰᱮ ᱫᱚ ᱛᱤᱱᱟᱹᱜ ᱵᱟᱪᱷᱟᱣ ᱠᱚᱣᱟ? ᱩᱱᱠᱩ ᱜᱮ᱾ ᱭᱟ, ᱦᱟᱹᱱᱤ ᱫᱟᱹᱲ ᱟᱲᱟᱣ ᱠᱟᱜ ᱦᱟᱹᱱᱤ᱾ ᱛᱟᱦᱚᱞᱮ ᱤᱧ ᱫᱚ ᱛᱩᱫ ᱦᱩᱭᱩᱜ ᱛᱤᱧᱟᱹ ᱵᱩᱴ, ᱵᱟᱠᱷᱟᱱ ᱫᱚ ᱱᱚᱥᱴᱚ ᱟᱲᱟᱜ᱾ ᱦᱳ, ᱴᱷᱤᱠ ᱜᱮᱭᱟ, ᱴᱷᱤᱠ ᱜᱮᱭᱟ, ᱫᱚᱦᱚᱭ, ᱫᱚᱦᱚᱭ, ᱫᱚᱦᱚᱭ᱾